Santali Language and Grammar YouTube channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱡᱚᱝᱟ᱾ ᱟᱨ ᱛᱮᱦᱮᱧᱟᱜ ᱥᱤᱠᱷᱱᱟᱹᱛ ᱵᱤᱥᱚᱭ ᱫᱚ ᱦᱩᱭᱩᱜ ᱠᱟᱱᱟ, ᱱᱚᱣᱟ ᱫᱚᱠᱚ ᱩᱪᱪᱟᱨᱚᱱ ᱫᱟᱵᱚᱱ ᱪᱚ᱾ ᱩᱪᱪᱟᱨᱚᱱ ᱫᱚ ᱦᱩᱭᱩᱜ ᱠᱟᱱᱟ ᱪᱚ᱾ ᱟᱨᱦᱚᱧ ᱵᱟᱲᱟᱭ ᱦᱚᱪᱚᱭᱮᱫ ᱵᱚᱱᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱪᱚ᱾ ᱟᱨ Santali Language and Grammar channel ᱨᱮᱭᱟᱜ ᱡᱚᱛᱚ ᱥᱤᱠᱷᱱᱟᱹᱛ ᱵᱷᱤᱰᱤᱭᱳ ᱠᱚᱵᱚᱱ ᱧᱟᱢᱟ youtube.com/santalilanguageandgrammar ᱱᱚᱣᱟ ᱴᱷᱤᱠᱟᱹᱱᱟ ᱨᱮ᱾ ᱡᱟᱦᱟᱸᱭ ᱜᱮ ᱱᱚᱣᱟ ᱴᱷᱤᱠᱟᱹᱱᱟ ᱨᱮ ᱵᱚᱞᱚ ᱠᱟᱛᱮ ᱧᱮᱞ ᱛᱟᱵᱚᱱᱟᱵᱚᱱ ᱡᱮ ᱟᱭᱢᱟ ᱥᱟᱱᱛᱟᱞᱤ ᱚᱞᱚᱜ ᱪᱮᱫ ᱡᱚᱝ ᱨᱮᱭᱟᱜ ᱫᱷᱟᱨᱟ ᱴᱤᱭᱩᱴᱳᱨᱤᱭᱟᱞ ᱠᱚ ᱮᱢ ᱤᱫᱤᱜ ᱠᱟᱱᱟ᱾ ᱚᱸᱰᱮ ᱠᱷᱚᱱ ᱜᱮ ᱟᱵᱚ ᱫᱚ ᱪᱮᱫ ᱡᱚᱝ ᱨᱮᱭᱟᱜ ᱵᱚᱱ ᱠᱩᱨᱩᱢᱩᱴᱩᱭᱟ᱾ ᱛᱟᱦᱞᱮ ᱱᱚᱣᱟ ᱪᱚ ᱨᱮᱭᱟᱜ ᱵᱟᱰᱟᱭ ᱡᱚᱝ ᱞᱮᱠᱟᱛᱮ ᱵᱚᱱ ᱧᱮᱞ ᱞᱮᱜᱮ᱾ ᱱᱚᱣᱟ ᱫᱚ ᱦᱟᱹᱴᱤᱧᱚᱜ ᱥᱟᱱᱛᱟᱞᱤ ᱦᱚᱨᱚᱯ ᱨᱮᱭᱟᱜ ᱟᱠᱷᱚᱨ ᱠᱚ ᱠᱟᱱᱟ᱾ ᱱᱚᱰᱮ ᱫᱚ 16 ᱜᱚᱴᱮᱱ ᱢᱮᱱᱟᱜᱼᱟ᱾ ᱟᱨ ᱱᱚᱣᱟ ᱠᱚᱫᱚ ᱱᱚᱣᱟ ᱠᱚ ᱠᱟᱱᱟ᱾ ᱱᱚᱣᱟ 16 ᱜᱚᱴᱮᱱ ᱢᱮᱱᱟᱜᱼᱟ ᱱᱚᱣᱟ ᱠᱚᱫᱚ᱾ ᱛᱤᱦᱤᱧ ᱫᱚᱵᱚᱱ ᱪᱮᱫ ᱫᱟ ᱛᱩᱨᱩᱭᱟᱜ ᱟᱠᱷᱚᱨ ᱪᱚ᱾ ᱱᱚᱣᱟ ᱫᱚ ᱛᱩᱨᱩᱭᱟᱜ ᱟᱠᱷᱚᱨ ᱠᱟᱱᱟ᱾ ᱱᱚᱣᱟ ᱫᱚ ᱩᱪᱪᱟᱨᱚᱱ ᱫᱚ ᱦᱩᱭᱩᱜ ᱠᱟᱱᱟ ᱪᱚ᱾ ᱱᱚᱣᱟ ᱫᱚ ᱛᱩᱨᱩᱭᱟᱜ ᱦᱟᱹᱴᱤᱧᱚᱜ ᱦᱚᱨᱚᱯ ᱨᱮᱭᱟᱜ ᱛᱩᱨᱩᱭᱟᱜ ᱟᱠᱷᱚᱨ ᱠᱟᱱᱟ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱪᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱪᱚ᱾ ᱛᱟᱦᱞᱮ ᱱᱚᱣᱟ ᱪᱚ ᱵᱟᱵᱚᱫ ᱵᱚᱱ ᱵᱟᱰᱟᱭ ᱠᱟᱜ ᱞᱮᱜᱮ᱾ ᱪᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱜᱼᱚ ᱱᱤᱭᱟᱹ, ᱱᱚᱣᱟ ᱫᱚ ᱥᱟᱱᱛᱟᱞᱤ ᱟᱠᱷᱚᱨ ᱨᱮᱭᱟᱜ ᱦᱟᱹᱴᱤᱧᱚᱜ ᱦᱚᱨᱚᱯ ᱠᱟᱱᱟ᱾ ᱱᱚᱣᱟ ᱪᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱪᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱡᱮᱞᱮᱠᱟ, ᱯᱟᱹᱦᱤᱞ ᱨᱮᱫᱚ ᱪᱟᱞ, ᱪᱮᱫ ᱞᱮᱠᱟ ᱥᱟᱹᱲᱤᱢ ᱪᱟᱞ ᱵᱚᱱ ᱢᱮᱱᱟ, ᱱᱚᱣᱟ ᱪᱟᱞ, ᱛᱟᱨᱯᱚᱨᱮ ᱪᱚᱥᱢᱟ, ᱟᱨ ᱛᱟᱞᱟ ᱨᱮᱫᱚ ᱦᱩᱭᱩᱜ ᱠᱟᱱᱟ ᱢᱚᱪᱟ, ᱯᱚᱪᱨᱟ, ᱟᱨ ᱢᱩᱪᱟᱹᱫ ᱨᱮᱫᱚ ᱦᱩᱭᱩᱜ ᱠᱟᱱᱟ ᱟᱸᱜᱚᱪ, ᱟᱸᱪ, ᱚᱱᱟ ᱥᱮᱸᱜᱮᱞ ᱨᱮᱭᱟᱜ ᱟᱸᱪ ᱵᱚᱱ ᱢᱮᱱ, ᱟᱸᱜᱚᱪ ᱢᱟᱱᱮ ᱡᱟᱦᱟᱸᱭ ᱵᱚᱱ ᱨᱚᱲ ᱥᱤᱠᱟᱹᱨ ᱦᱚᱪᱚᱭᱮ, ᱟᱸᱜᱚᱪ, ᱟᱡᱛᱮ ᱨᱚᱲᱟ, ᱚᱱᱟ ᱫᱚ ᱦᱩᱭᱩᱜ ᱠᱟᱱᱟ ᱟᱸᱜᱚᱪ᱾ ᱱᱚᱝᱠᱟ᱾ ᱛᱟᱦᱞᱮ ᱪᱚ ᱵᱟᱵᱚᱫ ᱵᱚᱱ ᱵᱟᱰᱟᱭ ᱠᱮᱫᱟ ᱡᱮ ᱱᱚᱣᱟ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ, ᱟᱨ ᱱᱚᱣᱟ ᱫᱚ ᱛᱩᱨᱩᱭᱟᱜ ᱦᱚᱨᱚᱯ ᱠᱟᱱᱟ᱾ ᱥᱟᱱᱛᱟᱞᱤ ᱫᱚ ᱛᱩᱨᱩᱭᱟᱜ ᱦᱚᱨᱚᱯ ᱠᱟᱱᱟ᱾ ᱱᱚᱣᱟ ᱪᱚ ᱦᱚᱨᱚᱯ ᱛᱮᱫᱚ ᱥᱟᱱᱛᱟᱞᱤ ᱦᱚᱨᱚᱯ ᱢᱮᱱᱟᱜ ᱛᱟᱵᱚᱱᱟ᱾ ᱱᱚᱣᱟ ᱪᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱱᱚᱣᱟ ᱯᱟᱹᱦᱤᱞ ᱫᱚ ᱦᱩᱭᱩᱜ ᱠᱟᱱᱟ ᱪᱟᱞ, ᱪᱚᱥᱢᱟ, ᱛᱟᱞᱟ ᱫᱚ ᱦᱩᱭᱩᱜ ᱠᱟᱱᱟ ᱢᱚᱪᱟ, ᱯᱚᱪᱨᱟ, ᱟᱨ ᱢᱩᱪᱟᱹᱫ ᱨᱮ ᱪᱮᱫ ᱞᱮᱠᱟ ᱵᱮᱵᱚᱦᱟᱨᱚᱜ ᱠᱟᱱᱟ, ᱱᱚᱣᱟ ᱫᱚ ᱟᱨᱟᱜ ᱠᱟᱹᱞᱤ ᱠᱚᱛᱮ ᱩᱫᱩᱜ ᱠᱟᱱᱟ, ᱟᱸᱜᱚᱪ, ᱟᱸᱪ, ᱱᱚᱝᱠᱟᱱ ᱟᱭᱢᱟ ᱥᱟᱵᱟᱫ ᱢᱮᱱᱟᱜ ᱛᱟᱵᱚᱱᱟ᱾ ᱟᱨ ᱟᱭᱢᱟ ᱦᱚᱲ ᱜᱮᱵᱚᱱ ᱠᱩᱠᱞᱤ ᱨᱮᱵᱚᱱ ᱢᱮᱱ ᱡᱚᱝ ᱠᱟᱣᱱᱟ, ᱢᱟᱱᱚᱛᱟᱱ ᱠᱚᱠᱚ ᱠᱩᱠᱞᱤᱭᱮᱫᱟ ᱡᱮ ᱯᱟᱹᱨᱛᱩᱞ ᱥᱮ ᱱᱚᱣᱟ ᱮᱠᱡᱟᱢᱯᱚᱞ ᱠᱚᱫᱚ ᱛᱷᱚᱲᱟ ᱡᱟᱹᱥᱛᱤ ᱧᱚᱜ ᱮᱢ ᱛᱟᱵᱚᱱ ᱯᱮ᱾ ᱛᱚ ᱵᱷᱤᱰᱤᱭᱳ ᱞᱟᱛᱟᱨ ᱨᱮ ᱦᱟᱸᱜ ᱰᱤᱥᱠᱨᱤᱯᱥᱚᱱ ᱨᱮ ᱧᱮᱞ ᱛᱟᱵᱚᱱ ᱯᱮ, ᱛᱷᱚᱲᱟ ᱡᱟᱹᱥᱛᱤ ᱧᱚᱜ ᱮᱢ ᱠᱟᱱᱟ ᱚᱸᱰᱮ᱾ ᱟᱨ ᱵᱟᱹᱭ ᱵᱟᱹᱭ ᱛᱮ ᱦᱟᱸᱜ ᱡᱟᱹᱥᱛᱤ ᱤᱫᱤᱭ ᱛᱟᱵᱚᱱᱟ᱾ ᱚᱠᱚᱭ ᱠᱚᱦᱚᱸ ᱢᱚᱱ ᱦᱚᱸ ᱠᱩᱞᱤ ᱛᱚᱨᱟ ᱢᱚᱱ ᱟᱞᱚᱯᱮ ᱠᱟᱹᱦᱤᱥ ᱛᱟᱵᱚᱱᱟ᱾ ᱵᱟᱹᱭ ᱵᱟᱹᱭ ᱛᱮ ᱱᱚᱣᱟ ᱯᱟᱹᱨᱛᱩᱞ ᱠᱚᱫᱚ ᱡᱟᱹᱥᱛᱤ ᱧᱚᱜ ᱤᱧ ᱮᱢ ᱤᱫᱤ ᱛᱟᱵᱚᱱᱟ᱾ ᱛᱟᱦᱞᱮ ᱱᱚᱣᱟ ᱫᱚᱵᱚᱱ ᱵᱟᱰᱟᱭ ᱠᱟᱜ ᱢᱟ, ᱱᱚᱣᱟ ᱫᱚ ᱥᱟᱱᱛᱟᱞᱤ ᱦᱟᱹᱴᱤᱧ ᱦᱚᱨᱚᱯ ᱨᱮᱭᱟᱜ ᱛᱩᱨᱩᱭᱟᱜ ᱦᱚᱨᱚᱯ ᱠᱟᱱᱟ᱾ ᱱᱚᱣᱟ ᱫᱚ ᱥᱟᱱᱛᱟᱞᱤ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱛᱟᱦᱞᱮ ᱵᱷᱤᱰᱤᱭᱳ ᱠᱚ ᱧᱮᱞ ᱤᱫᱤ ᱛᱟᱵᱚᱱ ᱯᱮ ᱟᱨ ᱚᱞᱚᱜ ᱫᱷᱟᱨᱟ ᱟᱞᱜᱟ ᱛᱮᱵᱚᱱ ᱪᱮᱫ ᱤᱫᱤᱭ ᱢᱟ᱾ ᱟᱨ ᱮᱴᱟᱜ ᱠᱚᱦᱚᱸ ᱞᱟᱹᱭ ᱠᱚᱯᱮ ᱱᱚᱣᱟ ᱪᱮᱱᱮᱞ ᱨᱮᱭᱟᱜ, ᱦᱟᱹᱴᱤᱧ ᱟᱠᱚ ᱯᱮ, ᱚᱠᱟ ᱫᱚ ᱤᱝᱞᱤᱥ ᱛᱮ ᱥᱮᱭᱟᱨ ᱠᱚ ᱢᱮᱱᱮᱫ᱾ ᱛᱟᱦᱚᱞᱮ ᱟᱹᱰᱤ ᱟᱞᱜᱟ ᱛᱮᱜᱮ ᱛᱤ ᱢᱩᱴᱷᱟᱹ ᱨᱮᱜᱮ ᱮᱱᱰᱨᱚᱭᱮᱰ, ᱴᱮᱵ, ᱠᱚᱢᱯᱤᱭᱩᱴᱟᱨ ᱮᱢᱟᱱ ᱠᱚᱛᱮ ᱱᱚᱣᱟ ᱵᱷᱤᱰᱤᱭᱳ ᱧᱮᱞ ᱠᱟᱛᱮ ᱟᱞᱜᱟᱛᱮ ᱥᱟᱱᱛᱟᱞᱤ ᱚᱞᱚᱜ ᱨᱮᱭᱟᱜ ᱫᱷᱟᱨᱟ ᱵᱚᱱ ᱪᱮᱫ ᱫᱟᱲᱮᱭᱟᱜᱼᱟ᱾ ᱢᱟ ᱛᱟᱦᱚᱞᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱵᱷᱤᱰᱤᱭᱳ ᱠᱚ ᱧᱮᱞᱮᱫ ᱞᱟᱹᱜᱤᱫ ᱟᱹᱰᱤ ᱟᱭᱢᱟᱧ ᱥᱟᱨᱦᱟᱣᱮᱫ ᱵᱚᱱᱟ᱾ ᱡᱚᱦᱟᱨ᱾